ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱚᱱᱟ ᱫᱚ ᱥᱩᱠᱨᱤ ᱡᱤᱞ ᱠᱟᱱᱟ ᱱᱟᱦᱟᱜ᱾ ᱛᱚ ᱱᱚᱣᱟ ᱫᱚ ᱱᱟᱦᱟᱜ ᱱᱚᱝᱠᱟ ᱯᱤᱴᱷᱟᱹᱜᱼᱟ, ᱯᱟᱛᱲᱟ ᱨᱮᱫᱚ ᱵᱟᱭ ᱯᱤᱴᱷᱟᱹᱜᱼᱟ᱾ ᱟᱨ ᱪᱮᱫ ᱞᱮᱠᱟ ᱱᱟᱦᱟᱜ ᱯᱤᱴᱷᱟᱹᱜᱼᱟ, ᱚᱱᱟ ᱫᱚ ᱧᱮᱞᱟᱵᱚᱱ ᱱᱟᱦᱟᱜ᱾ ᱠᱟᱹᱡ ᱠᱟᱹᱡ ᱵᱟᱝ? ᱠᱟᱹᱡ ᱠᱟᱹᱡ ᱫᱷᱟᱨᱟ᱾ ᱱᱚᱜᱼᱚᱭ ᱱᱟᱦᱟᱜ ᱡᱟᱦᱟᱸ ᱛᱤ ᱨᱮᱵᱚᱱ ᱧᱮᱞᱮᱜᱼᱟ, ᱚᱱᱟ ᱫᱚ ᱵᱩᱞᱩᱝ ᱠᱟᱱᱟ᱾ ᱛᱚ ᱱᱚᱣᱟ ᱫᱚ ᱱᱟᱦᱟᱜ ᱚᱸᱰᱮ ᱱᱟᱦᱟᱜ ᱮ ᱮᱨᱟ᱾ ᱛᱚ ᱚᱱᱟ ᱫᱚ ᱥᱤᱯᱤ ᱢᱤᱞᱟᱹᱣ ᱦᱩᱭᱩᱜᱼᱟ᱾ ᱛᱟᱨᱯᱚᱨᱮ ᱪᱮᱫ ᱵᱚ ᱮᱢᱟ? ᱱᱚᱣᱟ ᱫᱚ ᱢᱟᱹᱨᱤᱪ ᱟᱨ ᱨᱟᱹᱥᱩᱱ ᱨᱤᱫ ᱠᱟᱱᱟ᱾ ᱱᱚᱣᱟ ᱦᱚᱸ ᱚᱸᱰᱮ ᱜᱮ ᱮᱢ ᱢᱮᱥᱟᱜᱼᱟ, ᱚᱱᱟ ᱦᱚᱸ ᱚᱸᱰᱮ ᱜᱮ ᱥᱤᱯᱤ ᱢᱮᱥᱟᱜᱼᱟ᱾ ᱟᱨ ᱚᱱᱟ ᱫᱚ ᱯᱩᱨᱟᱹ ᱢᱮᱥᱟᱜᱼᱟ᱾ ᱟᱨ ᱱᱚᱜᱼᱚᱭ ᱱᱟᱦᱟᱜ ᱡᱟᱦᱟᱸ ᱱᱚᱣᱟ ᱢᱟᱱᱮ ᱯᱨᱚᱬᱟᱞᱤ ᱵᱚᱱ ᱧᱮᱞᱮᱜᱼᱟ, ᱡᱟᱦᱟᱸ ᱠᱤ ᱱᱚᱣᱟ ᱛᱟᱹᱨᱤᱠᱟ ᱵᱚᱱ ᱧᱮᱞᱮᱜᱼᱟ, ᱱᱩᱭ ᱫᱚ ᱱᱟᱦᱟᱜ ᱠᱩᱠᱤᱝ ᱢᱟᱥᱴᱟᱨ ᱢᱤᱥ ᱡᱟᱥᱢᱤᱞᱚᱛᱟ ᱥᱚᱨᱮᱱ᱾ ᱱᱩᱭ ᱠᱩᱠᱤᱝ ᱢᱟᱥᱴᱟᱨ ᱱᱚᱣᱟ ᱫᱚ ᱱᱟᱦᱟᱜ ᱡᱟᱦᱟᱸ ᱵᱚᱱ ᱧᱮᱞᱮᱜᱼᱟ, ᱚᱱᱟ ᱫᱚ ᱥᱩᱠᱨᱤ ᱡᱤᱞ ᱯᱤᱴᱷᱟᱹ, ᱯᱟᱛᱲᱟ ᱨᱮᱫᱚ ᱵᱟᱝᱟ᱾ ᱚᱱᱟ ᱚᱠᱟ ᱞᱮᱠᱟ ᱛᱟᱹᱨᱤᱠᱟ ᱨᱮ ᱱᱟᱦᱟᱜ ᱯᱤᱴᱷᱟᱹᱜᱼᱟ, ᱚᱱᱟ ᱵᱚᱱ ᱧᱮᱞ ᱫᱟᱲᱮᱭᱟᱜᱼᱟ᱾ ᱱᱤᱛᱚᱜ ᱱᱟᱦᱟᱜ ᱮᱢᱚᱜᱚᱜᱼᱟ ᱚᱱᱟ ᱫᱚ ᱥᱟᱥᱟᱝ᱾ ᱥᱟᱥᱟᱝ ᱫᱚ ᱱᱚᱣᱟ ᱠᱷᱟᱹᱛᱤᱨ ᱵᱚ ᱮᱢᱟ, ᱡᱟᱦᱟᱸ ᱠᱤ ᱢᱮᱫ ᱛᱮ ᱪᱮᱦᱨᱟ ᱧᱮᱞᱚᱜᱼᱟ, ᱵᱟᱠᱷᱟᱱ ᱫᱚ ᱥᱟᱥᱟᱝ ᱨᱮᱭᱟᱜ ᱥᱤᱵᱤᱞ ᱫᱚ ᱵᱟᱹᱪᱩᱜ ᱟᱱᱟ᱾ ᱥᱟᱥᱟᱝ ᱫᱚ ᱦᱩᱭᱩᱜ ᱠᱟᱱᱟ ᱢᱮᱫ ᱨᱮᱭᱟᱜ ᱥᱤᱵᱤᱞ ᱫᱚ᱾ ᱧᱮᱞᱮᱫᱼᱟ ᱵᱚ ᱛᱟᱵᱚ, ᱢᱟᱱᱮ ᱛᱤᱱᱟᱹᱜ ᱪᱮᱦᱨᱟ ᱧᱮᱞᱚᱜ ᱠᱟᱱᱟ, ᱛᱤᱱᱟᱹᱜ ᱡᱷᱟᱠᱟᱥ᱾ ᱟᱨ ᱱᱚᱣᱟ ᱫᱚ ᱡᱤᱨᱟᱹ ᱜᱩᱸᱰᱟᱹ ᱠᱟᱱᱟ, ᱱᱚᱣᱟ ᱫᱚ ᱡᱤᱨᱟᱹ ᱜᱩᱸᱰᱟᱹ᱾ ᱟᱨ ᱱᱚᱰᱮ ᱡᱟᱦᱟᱸ ᱛᱤᱱᱟᱹᱜ ᱥᱟᱥᱟᱝ ᱟᱨ ᱢᱚᱥᱞᱟ ᱮᱢ ᱮᱱᱟ, ᱚᱱᱟ ᱫᱚ ᱡᱤᱞ ᱤᱫᱤ ᱠᱟᱛᱮ ᱢᱟᱱᱮ ᱢᱚᱥᱞᱟ ᱵᱚ ᱮᱢᱟ ᱱᱟᱦᱟᱜ᱾ ᱟᱨ ᱱᱤᱛᱚᱜ ᱫᱚ ᱚᱱᱟᱨᱮ ᱦᱚᱞᱚᱝ ᱜᱩᱸᱰᱟᱹ ᱮᱢᱚᱜᱚᱜᱼᱟ᱾ ᱯᱩᱨᱟᱹ ᱦᱚᱞᱚᱝ ᱜᱩᱸᱰᱟᱹ ᱮᱢ ᱮᱱᱟ᱾ ᱚᱱᱟ ᱡᱟᱦᱟᱸ ᱛᱤᱱᱟᱹᱜ ᱱᱟᱦᱟᱜ ᱵᱚᱱ ᱧᱮᱞ ᱠᱮᱜᱼᱟ, ᱚᱱᱟ ᱡᱤᱞ ᱨᱮ ᱵᱩᱞᱩᱝ, ᱥᱟᱥᱟᱝ ᱟᱨ ᱡᱤᱨᱟᱹ ᱜᱩᱸᱰᱟᱹ ᱱᱟᱦᱟᱜ ᱯᱷᱮᱸᱴᱟᱣ ᱮᱱᱟ, ᱚᱱᱟ ᱨᱮᱜᱮ ᱚᱱᱟ ᱦᱚᱞᱚᱝ ᱜᱩᱸᱰᱟᱹ ᱦᱚᱸ ᱮᱢᱚᱜᱚᱜᱼᱟ᱾ ᱛᱚ ᱱᱚᱜᱼᱚ ᱱᱚᱝᱠᱟ ᱢᱟᱱᱮ ᱚᱠᱟ ᱞᱮᱠᱟ ᱟᱠᱟᱨ ᱛᱮ ᱱᱟᱦᱟᱜ ᱱᱚᱣᱟ ᱯᱤᱴᱷᱟᱹ ᱵᱮᱱᱟᱜ ᱠᱟᱱᱟ, ᱚᱱᱟ ᱢᱟ ᱱᱟᱦᱟᱜ ᱚᱱᱟ ᱵᱷᱤᱰᱤᱭᱳ ᱧᱮᱞ ᱠᱟᱛᱮ ᱜᱮ ᱱᱟᱦᱟᱜ ᱵᱚ ᱵᱟᱲᱟᱭ ᱫᱟᱲᱮᱭᱟᱜ ᱠᱟᱱᱟ᱾ ᱛᱟᱨᱯᱚᱨᱮ ᱦᱚᱞᱚᱝ ᱜᱩᱸᱰᱟᱹ ᱮᱢ ᱠᱮᱫ ᱯᱚᱨᱮ ᱱᱟᱦᱟᱜ ᱫᱟᱜ ᱱᱟᱦᱟᱜ ᱵᱚ ᱮᱢᱟ᱾ ᱛᱚ ᱱᱚᱣᱟ ᱪᱮᱫ ᱞᱮᱠᱟ ᱛᱤᱱᱟᱹᱜ ᱠᱩᱴᱷᱟᱹ ᱟᱨ ᱛᱤᱱᱟᱹᱜ ᱞᱮᱯᱮᱡ ᱱᱟᱦᱟᱜ ᱵᱚ ᱮᱢᱟ, ᱛᱚ ᱧᱮᱞ ᱧᱮᱞ ᱛᱮᱜᱮ ᱱᱟᱦᱟᱜ ᱵᱚ ᱪᱮᱫᱚᱜᱚᱜ ᱢᱟ᱾ ᱟᱨ ᱱᱚᱣᱟ ᱞᱮᱠᱟ ᱟᱭᱴᱮᱢ ᱵᱮᱱᱟᱣ ᱠᱟᱛᱮ ᱩᱱᱟᱹᱜ ᱪᱮᱦᱨᱟ ᱥᱤᱵᱤᱞᱟ, ᱛᱚ ᱢᱤᱫ ᱡᱮᱠᱷᱟ ᱨᱮᱦᱚᱸ ᱵᱮᱱᱟᱣ ᱠᱟᱛᱮ ᱵᱚ ᱡᱚᱢ ᱵᱩᱡᱷᱟᱹᱣ ᱢᱟ᱾ ᱢᱟᱱᱮ ᱱᱚᱣᱟ ᱫᱚ ᱱᱟᱦᱟᱜ ᱱᱚᱜᱼᱚᱭ ᱢᱟᱱᱮ ᱱᱤᱱᱟᱹᱜ ᱫᱷᱟᱨᱟ ᱞᱮᱯᱮᱡ ᱜᱮ᱾ ᱵᱟᱥ ᱚᱱᱠᱟ ᱤᱭᱟᱹ ᱠᱟᱛᱮ ᱥᱤᱯᱤ ᱧᱚᱜ ᱠᱟᱛᱮ ᱛᱩᱞ ᱨᱟᱠᱟᱵ ᱧᱚᱜ ᱠᱟᱛᱮ ᱚᱱᱟ ᱡᱚᱨᱚ ᱦᱚᱪᱚᱭ ᱢᱮ, ᱡᱮᱢᱚᱱ ᱡᱟᱦᱟᱸ ᱛᱤᱱᱟᱹᱜ ᱵᱚᱭᱦᱟ ᱠᱚ ᱟᱨ ᱢᱤᱥᱤ ᱠᱚ ᱧᱮᱞᱟ, ᱡᱮᱢᱚᱱ ᱩᱱᱠᱩ ᱠᱚᱠᱚ ᱵᱟᱲᱟᱭ ᱫᱟᱲᱮᱭᱟᱜ ᱢᱟ᱾ ᱱᱚᱜᱼᱚᱭ ᱢᱟᱱᱮ ᱱᱚᱜᱼᱚᱭ ᱱᱤᱝᱠᱟᱹ ᱫᱷᱟᱨᱟ ᱜᱮ, ᱟᱹᱰᱤ ᱞᱮᱯᱮᱡ ᱦᱚᱸ ᱵᱟᱝᱟ ᱥᱮ ᱟᱹᱰᱤ ᱠᱩᱴᱷᱟᱹᱬ ᱦᱚᱸ ᱵᱟᱝᱟ, ᱢᱟᱱᱮ ᱴᱷᱤᱠ ᱦᱤᱥᱟᱹᱵ ᱨᱮᱭᱟᱜ᱾ ᱱᱚᱜᱼᱚᱭ ᱱᱟᱦᱟᱜ ᱡᱟᱦᱟᱸ ᱵᱚᱱ ᱧᱮᱞᱮᱜᱼᱟ, ᱚᱱᱟ ᱫᱚ ᱛᱟᱣᱟ ᱨᱮ ᱱᱟᱦᱟᱜ ᱟᱞᱮ ᱞᱮ ᱵᱮᱱᱟᱣᱟ᱾ ᱛᱚ ᱟᱯᱮ ᱪᱮᱫ ᱨᱮᱯᱮ ᱵᱮᱱᱟᱣᱟ, ᱚᱱᱟ ᱫᱚ ᱟᱯᱮᱭᱟᱜ ᱥᱩᱵᱤᱫᱷᱟ ᱧᱮᱞ ᱠᱟᱛᱮ ᱵᱮᱱᱟᱣ ᱯᱮ᱾ ᱛᱚ ᱟᱞᱮ ᱫᱚ ᱛᱟᱣᱟ ᱨᱮ ᱵᱮᱱᱟᱣ ᱠᱟᱛᱮ ᱱᱟᱦᱟᱜ ᱞᱮ ᱫᱮᱠᱷᱟᱣᱟ, ᱟᱨ ᱫᱮᱠᱷᱟᱣᱮᱜᱼᱟ ᱞᱮ᱾ ᱟᱨ ᱱᱤᱛᱚᱜ ᱫᱚ ᱱᱚᱰᱮ ᱥᱩᱱᱩᱢ ᱱᱟᱦᱟᱜ ᱮᱢᱚᱜᱚᱜᱼᱟ᱾ ᱱᱚᱜᱼᱚ ᱱᱚᱝᱠᱟ ᱡᱟᱦᱟᱸ ᱞᱮᱠᱟ ᱯᱮ ᱧᱮᱞᱮᱜᱼᱟ ᱱᱚᱣᱟ ᱥᱩᱱᱩᱢ, ᱛᱚ ᱱᱚᱝᱠᱟ ᱜᱮ ᱱᱟᱦᱟᱜ ᱟᱞᱮ ᱥᱩᱱᱩᱢ ᱞᱮ ᱮᱢ ᱠᱟᱛᱮ ᱱᱟᱦᱟᱜ ᱞᱮ ᱫᱩᱞᱟ᱾ ᱛᱚ ᱟᱥᱟᱭᱮᱫ ᱟᱹᱧ ᱟᱯᱮ ᱦᱚᱸ ᱡᱩᱫᱤ ᱱᱚᱣᱟ ᱟᱞᱮᱭᱟᱜ ᱛᱟᱹᱨᱤᱠᱟ ᱨᱮ ᱡᱩᱫᱤ ᱯᱤᱴᱷᱟᱹ ᱱᱚᱝᱠᱟ ᱯᱮ ᱵᱮᱱᱟᱣᱟ, ᱮᱱᱠᱷᱟᱱ ᱫᱚ ᱱᱚᱝᱠᱟ ᱜᱮ ᱱᱟᱦᱟᱜ ᱵᱮᱱᱟᱣ ᱯᱮ ᱥᱩᱱᱩᱢ ᱫᱩᱞ ᱠᱟᱛᱮ᱾ ᱟᱨ ᱱᱚᱜᱼᱚᱭ ᱱᱟᱦᱟᱜ ᱱᱚᱣᱟ ᱫᱚ ᱥᱩᱠᱨᱤ ᱡᱤᱞ ᱛᱟᱣᱟ ᱯᱤᱴᱷᱟᱹ᱾ ᱱᱚᱜᱼᱚ ᱱᱚᱝᱠᱟ᱾ ᱚᱱᱟ ᱫᱚ ᱱᱤᱛᱚᱜ ᱫᱚ ᱱᱟᱦᱟᱜ ᱫᱩᱞ ᱟᱠᱟᱱᱟ᱾ ᱱᱚᱜᱼᱚᱭ ᱱᱟᱦᱟᱜ, ᱱᱚᱜᱼᱚᱭ ᱡᱟᱦᱟᱸ ᱵᱚᱱ ᱧᱮᱞᱮᱜᱼᱟ, ᱱᱚᱣᱟ ᱫᱚ ᱦᱮᱸᱫᱮ ᱜᱮ, ᱱᱚᱣᱟ ᱫᱚ ᱥᱩᱱᱩᱢ ᱱᱟᱦᱟᱜ ᱡᱚᱫ ᱟᱹᱪᱩᱨ ᱟᱠᱟᱱᱟ᱾ ᱛᱚ ᱟᱵᱚ ᱡᱟᱦᱟᱸᱭ ᱜᱮ ᱡᱩᱫᱤ ᱱᱚᱣᱟ ᱵᱷᱤᱰᱤᱭᱳ ᱧᱟᱢ ᱠᱟᱛᱮ ᱵᱚ ᱧᱮᱞᱮᱫ ᱜᱮᱭᱟ, ᱮᱱᱠᱷᱟᱱ ᱱᱚᱣᱟ ᱛᱟᱹᱨᱤᱠᱟ ᱡᱩᱫᱤ ᱵᱚ ᱵᱮᱱᱟᱣ ᱜᱮᱭᱟ, ᱮᱱᱠᱷᱟᱱ ᱱᱚᱝᱠᱟ ᱜᱮ ᱱᱚᱣᱟ ᱛᱟᱹᱨᱤᱠᱟ ᱨᱮ ᱵᱚᱱ ᱵᱮᱱᱟᱣ ᱢᱟ᱾ ᱱᱚᱝᱠᱟ ᱜᱮ ᱛᱟᱣᱟ ᱨᱮ ᱥᱩᱱᱩᱢ ᱵᱚ ᱡᱚᱫ ᱢᱟ᱾ ᱥᱩᱱᱩᱢ ᱡᱚᱫ ᱠᱟᱛᱮ ᱟᱫᱚ ᱵᱚ ᱱᱚᱝᱠᱟ ᱜᱮᱵᱚ ᱫᱩᱞ ᱢᱟ᱾ ᱱᱚᱜᱼᱚᱭ ᱧᱮᱞᱮᱫ ᱜᱮᱭᱟ ᱵᱚ ᱛᱤᱱᱟᱹᱜ ᱪᱮᱨᱦᱟ ᱮᱠᱫᱚᱢ ᱜᱩᱞᱟᱹᱭ ᱜᱮ ᱫᱩᱞᱩᱜ ᱠᱟᱱᱟ᱾ ᱮᱠᱫᱚᱢ ᱯᱩᱨᱟᱹ ᱜᱩᱞᱟᱹᱭ ᱜᱮ ᱛᱤᱱᱟᱹᱜ ᱪᱮᱨᱦᱟ ᱯᱩᱨᱟᱹ ᱯᱟᱛᱲᱟ ᱯᱤᱴᱷᱟᱹ ᱞᱮᱠᱟ ᱩᱛᱟᱹᱨ ᱧᱮᱞᱚᱜ ᱠᱟᱱᱟ᱾ ᱯᱟᱛᱲᱟ ᱯᱤᱴᱷᱟᱹ, ᱥᱩᱠᱨᱤ ᱡᱤᱞ ᱜᱮ ᱯᱟᱛᱲᱟ ᱯᱤᱴᱷᱟᱹ ᱞᱮᱠᱟ ᱧᱮᱞᱚᱜ ᱠᱟᱱᱟ᱾ ᱛᱚ ᱱᱚᱣᱟ ᱫᱚ ᱯᱟᱛᱲᱟ ᱯᱤᱴᱷᱟᱹ ᱫᱚ ᱵᱟᱵᱚ ᱢᱮᱱᱟ, ᱱᱚᱣᱟ ᱫᱚ ᱥᱩᱠᱨᱤ ᱡᱤᱞ ᱛᱟᱣᱟ ᱯᱤᱴᱷᱟᱹ᱾ ᱢᱟᱱᱮ ᱛᱤᱱᱟᱹᱜ ᱪᱮᱨᱦᱟ ᱧᱮᱞᱚᱜ ᱠᱟᱱᱟ, ᱟᱹᱰᱤ ᱪᱮᱨᱦᱟ᱾ ᱛᱟᱨᱯᱚᱨᱮ ᱱᱤᱛᱚᱜ ᱫᱚᱵᱚ ᱦᱟᱹᱨᱩᱵᱟ᱾ ᱚᱱᱟ ᱦᱟᱹᱨᱩᱵ ᱨᱮᱭᱟᱜ ᱢᱟᱱᱮ ᱦᱩᱭᱩᱜ ᱠᱟᱱᱟ, ᱦᱟᱹᱨᱩᱵ ᱧᱚᱜ ᱞᱮᱠᱷᱟᱱ ᱯᱩᱨᱟᱹ ᱵᱟᱯᱷᱟᱣ ᱛᱮ ᱱᱚᱝᱠᱟ ᱪᱮᱨᱦᱟ ᱤᱥᱤᱱᱚᱜᱼᱟ, ᱮᱠᱫᱚᱢ ᱟᱹᱰᱤ ᱛᱟᱡᱟ ᱤᱥᱤᱱᱚᱜᱼᱟ᱾ ᱛᱚ ᱡᱟᱦᱟᱸᱭ ᱜᱮ ᱢᱤᱫ ᱫᱷᱟᱣ ᱡᱩᱫᱤ ᱵᱚ ᱡᱚᱢ ᱟᱠᱟᱜᱼᱟ, ᱮᱱᱠᱷᱟᱱ ᱵᱟᱵᱚᱱ ᱦᱤᱲᱤᱧ ᱫᱟᱲᱮᱭᱟᱜᱼᱟ᱾ ᱡᱟᱹᱯᱤᱫ ᱠᱟᱛᱮ ᱦᱚᱸ ᱢᱤᱫ ᱦᱚᱲᱮ ᱴᱷᱮᱞᱟᱣ ᱢᱮ ᱨᱮᱦᱚᱸ ᱵᱟᱢ ᱴᱷᱤᱠᱟᱹᱭᱟ᱾ ᱦᱚᱸ, ᱱᱤᱛᱚᱜ ᱫᱚ ᱱᱟᱦᱟᱜ ᱱᱚᱣᱟ ᱫᱚ ᱤᱥᱤᱱᱚᱜ ᱠᱟᱱᱟ, ᱱᱚᱣᱟ ᱫᱚ ᱩᱞᱴᱟᱹᱣ ᱟᱹᱪᱩᱨ ᱟᱠᱟᱱᱟ᱾ ᱛᱚ ᱱᱚᱜᱼᱚᱭ ᱧᱮᱞᱮᱫᱼᱟ ᱛᱟᱵᱚ ᱛᱚ ᱪᱮᱫ ᱞᱮᱠᱟ, ᱛᱤᱱᱟᱹᱜ ᱪᱮᱨᱦᱟ ᱮᱠᱫᱚᱢ ᱛᱟᱡᱟ ᱵᱮᱱᱟᱣ ᱟᱠᱟᱱᱟ᱾ ᱱᱚᱜᱼᱚ ᱱᱚᱝᱠᱟ ᱱᱚᱣᱟ ᱫᱚ ᱯᱩᱨᱟᱹ ᱦᱩᱭ ᱩᱛᱟᱹᱨ ᱟᱠᱟᱱᱟ᱾ ᱱᱚᱜᱼᱚᱭ ᱧᱮᱞᱮᱫᱼᱟ ᱯᱮ ᱛᱟᱵᱚ ᱛᱤᱱᱟᱹᱜ ᱡᱷᱟᱠᱟᱥ, ᱯᱩᱨᱟᱹ ᱥᱩᱠᱨᱤ ᱡᱤᱞ ᱛᱟᱣᱟ ᱯᱤᱴᱷᱟᱹ᱾